ᱟᱨᱦᱚᱸ ᱫᱩᱲᱩᱵ᱾ ᱦᱟᱞᱮᱞᱩᱭᱟ᱾ ᱟᱨᱦᱚᱸ ᱡᱳᱨ ᱫᱚ᱾ ᱟᱨ ᱢᱤᱫ ᱫᱚᱢ ᱫᱩᱲᱩᱵ᱾ ᱦᱟᱞᱮᱞᱩᱭᱟ᱾ ᱟᱞᱚᱢ ᱚᱛᱟᱜᱼᱟ ᱱᱤᱛᱚᱜ᱾ ᱛᱤ ᱱᱚᱝᱠᱟ ᱪᱚᱴ ᱥᱮᱫ ᱨᱟᱠᱟᱵ ᱛᱟᱢ ᱛᱤ᱾ ᱢᱟ ᱵᱮᱨᱮᱫᱚᱜ᱾ ᱪᱮᱫ ᱪᱤᱠᱟᱹᱭᱮᱱᱟ? ᱴᱷᱤᱠ ᱜᱮ? ᱤᱥᱚᱨᱮ ᱥᱟᱨᱦᱟᱣ ᱢᱟ, ᱟᱭᱢᱟ ᱥᱟᱨᱦᱟᱣ᱾ ᱚᱱᱟ ᱦᱩᱲᱩ ᱯᱩᱴᱩᱨ ᱦᱚᱸ ᱵᱩᱡᱷᱟᱹᱜ ᱛᱟᱢᱟ, ᱦᱮᱸ? ᱴᱷᱤᱠ, ᱟᱞᱚᱢ ᱵᱷᱟᱵᱽᱱᱟ᱾ ᱟᱹᱛᱩ ᱪᱟᱞᱟᱜ ᱢᱮ᱾ ᱞᱟᱹᱭ ᱵᱮᱱ ᱟᱵᱮᱱ᱾ ᱪᱤᱞᱤ ᱧᱩᱛᱩᱢ ᱛᱟᱭ? ᱦᱟᱞᱮᱞᱩᱭᱟ, ᱤᱥᱚᱨ ᱟᱢᱟᱜ ᱛᱤᱨᱮᱧ ᱡᱤᱢᱟᱹᱭ ᱠᱟᱱᱟ, ᱯᱨᱚᱵᱷᱩ, ᱵᱮᱠᱟᱨ ᱥᱟᱞᱛᱟᱱᱟ ᱥᱚᱨᱦᱟᱭ ᱮᱢᱟᱢ ᱠᱟᱱᱟ, ᱜᱚᱲᱚ ᱟᱨ ᱵᱷᱚᱨᱟᱭ ᱢᱮ᱾ ᱮ ᱡᱤᱥᱩ, ᱤᱧ ᱯᱟᱯ ᱟᱹᱛᱩ ᱠᱟᱱᱟ, ᱯᱨᱚᱵᱷᱩ, ᱚᱱᱟ ᱫᱚ ᱪᱟᱯᱟ ᱠᱟᱛᱮ ᱢᱮ, ᱯᱨᱚᱵᱷᱩ ᱡᱤᱥᱩ, ᱟᱢᱟᱜ ᱛᱤᱨᱮᱧ ᱡᱤᱢᱟᱹᱭ ᱡᱚᱛᱚ ᱠᱷᱚᱱ ᱯᱨᱚᱵᱷᱩ ᱡᱤᱥᱩ, ᱜᱚᱲᱚ ᱟᱨ ᱵᱷᱚᱨᱟᱭ ᱢᱮ᱾ ᱵᱟᱵᱟ, ᱵᱟᱹᱲᱛᱤ ᱥᱮ ᱚᱠᱚᱭ ᱠᱚᱨᱮ ᱛᱮ ᱠᱟᱡᱽ ᱱᱟᱢ ᱯᱚᱨᱢᱟ ᱡᱤᱥᱩ ᱧᱩᱛᱩᱢ ᱛᱮ᱾ ᱟᱢᱮᱱ᱾ ᱟᱢᱮᱱ᱾ ᱥᱩᱱᱩᱢ ᱜᱮ ᱞᱟᱜᱟᱣᱟᱭ ᱢᱮ᱾ ᱪᱟᱵᱟᱜ ᱛᱟᱭᱟ, ᱟᱞᱚᱢ ᱵᱷᱟᱵᱽᱱᱟ, ᱢᱟ ᱫᱩᱲᱩᱵᱚᱜ ᱢᱮ᱾ ᱢᱩᱪᱟᱹᱫ ᱨᱮ ᱦᱟᱸᱜ ᱤᱧ ᱠᱚᱭᱮᱭᱟ ᱟᱨᱦᱚᱸ᱾ ᱢᱟ ᱫᱩᱲᱩᱵᱚᱜ ᱢᱮ᱾ ᱥᱚᱱᱟᱛᱚᱱ᱾ ᱦᱟᱞᱮᱞᱩᱭᱟ, ᱥᱚᱱᱟᱛᱚᱱ᱾ ᱮ ᱯᱨᱚᱵᱷᱩ, ᱥᱟᱹᱭᱛᱟᱹ ᱚᱲᱟᱜ ᱛᱟᱭ ᱟᱨ ᱥᱚᱱᱟᱛᱚᱱ᱾ ᱯᱤᱛᱟ ᱯᱚᱨᱢᱮᱥᱣᱚᱨ, ᱦᱚᱴᱚᱜ ᱨᱮ ᱦᱟᱹᱥᱩ᱾ ᱮ ᱯᱨᱚᱵᱷᱩ, ᱪᱟᱵᱟᱭ ᱛᱟᱭ ᱢᱮ᱾ ᱪᱟᱵᱟ ᱠᱟᱛᱟᱭ ᱢᱮ ᱯᱨᱚᱵᱷᱩ ᱡᱤᱥᱩ᱾ ᱨᱟᱣᱟᱞ ᱠᱟᱭ ᱢᱮ, ᱥᱩᱥᱛᱷᱚ ᱮᱢᱟᱭ ᱢᱮ ᱟᱨ ᱵᱷᱟᱹᱞᱟᱹᱭ ᱮᱢᱟᱭ ᱢᱮ᱾ ᱮ ᱯᱤᱛᱟ ᱯᱚᱨᱢᱮᱥᱣᱚᱨ, ᱮ ᱵᱟᱵᱟ, ᱟᱞᱮ ᱵᱤᱫᱟᱹ ᱟᱨᱟᱜ ᱨᱤᱱ ᱥᱟᱱᱛᱟᱲ ᱟᱭᱢᱟ ᱥᱚᱢᱚᱥᱥᱟᱭ ᱞᱟᱹᱭ ᱟᱠᱟᱫ ᱛᱟᱭᱟ᱾ ᱟᱨ ᱯᱨᱚᱵᱷᱩ, ᱟᱢᱟᱜ ᱫᱟᱲᱮ ᱨᱮᱱᱟᱜ ᱛᱤ ᱛᱮᱭᱟᱨ ᱠᱟᱛᱮ ᱡᱚᱴᱮᱫ ᱪᱟᱯᱚᱭ ᱥᱚᱱᱟᱛᱚᱱ ᱟᱢᱟᱜ ᱛᱤᱨᱮ ᱡᱤᱢᱟᱹᱭ ᱜᱮ᱾ ᱨᱟᱣᱟᱞ ᱠᱟᱛᱟᱭ ᱢᱮ ᱵᱚᱦᱚᱜ ᱛᱤ ᱡᱟᱸᱜᱟ ᱦᱚᱲᱢᱚ᱾ ᱦᱚᱴᱚᱜ ᱦᱟᱹᱥᱩ ᱪᱟᱵᱟᱭ ᱛᱟᱭ ᱢᱮ, ᱡᱟ ᱡᱩᱜᱽ ᱦᱟᱹᱵᱤᱡ ᱰᱟᱸᱰᱟ ᱦᱟᱹᱥᱩ ᱪᱟᱵᱟᱭ ᱛᱟᱭ ᱢᱮ, ᱡᱟ ᱡᱩᱜᱽ ᱦᱟᱹᱵᱤᱡ᱾ ᱵᱟᱵᱟ, ᱵᱟᱹᱲᱛᱤ ᱥᱮᱫ ᱠᱚ ᱠᱚᱨᱮ ᱥᱟᱞᱟᱜ ᱠᱟᱡᱽ ᱱᱟᱢ ᱯᱚᱨᱢᱟ ᱡᱚᱭ ᱡᱤᱥᱩ ᱧᱩᱛᱩᱢ ᱛᱮ᱾ ᱟᱢᱮᱱ᱾ ᱫᱮᱠᱷᱚ, ᱪᱮᱯᱮ ᱫᱮᱠᱷᱚ᱾ ওইখানে আছে? হাত তো রাখো। ᱦᱟᱞᱮᱞᱩᱭᱟ, ᱯᱨᱚᱵᱷᱩ ᱯᱤᱛᱟ ᱯᱚᱨᱢᱮᱥᱣᱚᱨ, ᱟᱢᱟᱜ ᱛᱤᱨᱮᱧ ᱡᱤᱢᱟᱹᱭ ᱫᱟ ᱯᱨᱚᱵᱷᱩ᱾ ᱟᱢᱟᱜ ᱛᱤ ᱛᱮᱢ ᱡᱚᱴᱮᱫ ᱠᱷᱟᱱ ᱫᱤᱠᱩ ᱫᱚ ᱵᱟᱹᱧ ᱵᱩᱡᱷᱟᱹᱣ ᱦᱚᱪᱚ ᱫᱟᱲᱮᱭᱟᱭᱟ ᱤᱧ ᱫᱚ᱾ ᱦᱟᱞᱮᱞᱩᱭᱟ᱾ ᱮ ᱡᱤᱥᱩ, ᱪᱚᱴ ᱠᱷᱚᱱ ᱯᱷᱮᱰ ᱢᱮ, ᱫᱟᱹᱵᱤ ᱨᱮ ᱦᱟᱹᱥᱩ ᱢᱮᱱᱟᱜ ᱛᱟᱭᱟ, ᱫᱟᱹᱵᱤ ᱨᱮ ᱦᱟᱹᱥᱩ ᱢᱮᱱᱟᱜ ᱛᱟᱭᱟ ᱯᱨᱚᱵᱷᱩ, ᱫᱟᱹᱵᱤ ᱨᱮ ᱦᱟᱹᱥᱩ ᱢᱮᱱᱟᱜ ᱛᱟᱭᱟ, ᱚᱱᱟ ᱪᱟᱵᱟᱭ ᱛᱟᱭ᱾ ᱪᱟᱵᱟ ᱠᱟᱛᱟᱭ ᱢᱮ, ᱪᱟᱵᱟ ᱠᱟᱛᱟᱭ ᱢᱮ, ᱪᱟᱵᱟ ᱠᱟᱛᱟᱭ ᱢᱮ, ᱪᱟᱵᱟ ᱠᱟᱛᱟᱭ ᱢᱮ, ᱪᱟᱵᱟ ᱠᱟᱛᱟᱭ ᱢᱮ ᱯᱨᱚᱵᱷᱩ ᱯᱤᱛᱟ ᱯᱚᱨᱢᱮᱥᱣᱚᱨ, ᱥᱚᱱᱟᱛᱚᱱ ᱟᱢᱟᱜ ᱛᱤ ᱛᱮ ᱠᱚ ᱠᱚᱨᱮ ᱛᱚᱵᱮ ᱠᱟᱡᱽ ᱱᱟᱢ ᱯᱚᱨᱢᱟ ᱡᱤᱥᱩ ᱧᱩᱛᱩᱢ ᱛᱮ᱾ ᱟᱢᱮᱱ᱾ ᱦᱟᱞᱮᱞᱩᱭᱟ᱾ ᱫᱮᱠᱷᱚ ᱮᱵᱟᱨᱮ ᱴᱤᱯᱮ ᱫᱮᱠᱷᱚ ᱛᱚ᱾ হালকা আছে? হাত তো উঠাও। Hallelujah, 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 hallelujah. ᱮ ᱯᱨᱚᱵᱷᱩ, ᱥᱚᱱᱟᱛᱚᱱ ᱦᱟᱹᱥᱩ ᱟᱹᱣᱨᱤ ᱪᱟᱵᱟᱜᱼᱟ᱾